ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱥᱤᱧ ᱫᱚᱵᱚᱱ ᱠᱟᱹᱢᱤ ᱫᱟᱫᱟ ᱵᱟᱹᱫᱽ ᱵᱟᱹᱭᱦᱟᱹᱲ ᱛᱟᱞᱟᱨᱮ᱾ ᱧᱤᱫᱟᱹ ᱫᱚᱵᱚᱱ ᱮᱱᱮᱡ ᱥᱮᱨᱮᱧ ᱛᱟᱞᱟ ᱠᱩᱞᱦᱤ ᱨᱮ᱾ ᱧᱤᱫᱟᱹ ᱫᱚᱵᱚᱱ ᱮᱱᱮᱡ ᱥᱮᱨᱮᱧ ᱛᱟᱞᱟ ᱠᱩᱞᱦᱤ ᱨᱮ᱾ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱮᱥᱮᱞᱥ ᱞᱟᱹᱜᱤᱫ 17 ᱠᱟᱨᱳᱲ 50 ᱞᱟᱠᱷ ᱰᱚᱞᱟᱨ ᱠᱷᱚᱱ ᱦᱚᱸ ᱵᱟᱹᱲᱛᱤ ᱠᱟᱹᱣᱰᱤ ᱟᱹᱨᱤᱠᱤᱭᱟᱹ ᱯᱮᱠᱮᱡᱽ ᱨᱮᱱᱟᱜ ᱠᱟᱛᱷᱟᱭ ᱩᱪᱷᱟᱹᱱ ᱟᱠᱟᱫᱟ᱾ ᱱᱟᱣᱟ ᱫᱤᱞᱞᱤ ᱨᱮ ᱛᱮᱦᱮᱧ ᱥᱮᱥᱮᱞᱥ ᱨᱤᱱᱤᱡ ᱫᱤᱥᱚᱢ ᱜᱚᱢᱠᱮ ᱰᱟᱠᱛᱟᱨ ᱯᱮᱴᱨᱤᱠ ᱦᱟᱨᱢᱚᱱᱤ ᱥᱟᱶ ᱫᱮᱱᱮ ᱵᱟᱱᱟᱨ ᱫᱩᱯᱩᱲᱩᱵ ᱛᱟᱭᱚᱢ ᱢᱤᱫ ᱡᱩᱢᱤᱫ ᱠᱷᱚᱵᱚᱨᱤᱭᱟᱹ ᱦᱮᱞᱢᱮᱞ ᱨᱮ ᱢᱟᱱᱚᱛᱟᱱ ᱢᱳᱫᱤ ᱫᱚᱭ ᱢᱮᱱ ᱠᱮᱫᱟ, ᱱᱚᱣᱟ ᱯᱮᱠᱮᱡᱽ ᱛᱟᱞᱟᱛᱮ ᱥᱟᱶᱛᱟᱨᱤ ᱚᱲᱟᱜ ᱫᱩᱣᱟᱹᱨ, ᱵᱷᱚᱠᱮᱥᱚᱱᱟᱞ ᱴᱨᱮᱱᱤᱝ, ᱦᱚᱲᱢᱚ ᱥᱟᱶᱟᱨ ᱫᱩᱜ ᱫᱟᱨᱟᱢ, ᱤ-ᱢᱚᱵᱤᱞᱤᱴᱤ ᱟᱨ ᱥᱟᱹᱢᱩᱫ ᱱᱤᱨᱟᱹᱭ ᱨᱮ ᱜᱚᱲᱚ ᱮᱢ ᱜᱟᱱᱚᱜᱼᱟ᱾ ᱥᱮᱥᱮᱞ ᱨᱤᱱᱤᱡ ᱫᱤᱥᱚᱢ ᱜᱚᱢᱠᱮ ᱫᱚᱭ ᱢᱮᱱ ᱠᱮᱫᱟ, ᱟᱡᱟᱜ ᱱᱚᱣᱟ ᱥᱟᱸᱜᱷᱟᱨ ᱛᱮ ᱵᱟᱱᱟᱨ ᱫᱤᱥᱚᱢ ᱛᱟᱞᱟᱨᱮ ᱜᱟᱛᱮ ᱥᱟᱹᱜᱟᱹᱭ ᱟᱯᱱᱮᱭᱟᱜ ᱯᱟᱹᱛᱭᱟᱹᱣ ᱟᱨᱦᱚᱸᱭ ᱩᱨᱤᱡᱟ᱾ ᱵᱟᱱᱟᱨ ᱫᱤᱥᱚᱢ ᱜᱮ ᱫᱟᱨᱟᱭ ᱠᱟᱱ 5 ᱥᱮᱨᱢᱟ ᱜᱚᱯᱚᱲᱚ ᱨᱮᱱᱟᱜ ᱱᱟᱣᱟᱱ ᱯᱟᱹᱣᱲᱤ ᱠᱤᱱ ᱟᱸᱜᱚᱪ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱠᱮᱫᱟ, ᱥᱮᱪᱮᱫ ᱫᱚ ᱮᱠᱮᱱ ᱢᱟᱱᱣᱟ ᱠᱚᱣᱟᱜ ᱩᱛᱱᱟᱹᱣ ᱞᱟᱹᱜᱤᱫ ᱫᱚ ᱵᱟᱝ, ᱵᱤᱪᱠᱚᱢ ᱥᱟᱶᱛᱟᱨᱤ ᱡᱤᱭᱚᱱ ᱨᱮᱱᱟᱜ ᱞᱟᱦᱟᱱᱛᱤ ᱞᱟᱹᱜᱤᱫ ᱦᱚᱸ ᱵᱟᱨᱟᱵᱟᱨᱤ ᱛᱮ ᱞᱟᱹᱠᱛᱤᱭᱟᱱᱟᱜ ᱠᱟᱱᱟ᱾ ᱩᱱᱤ ᱫᱚ ᱛᱮᱦᱮᱧ ᱯᱚᱨᱤᱠᱠᱷᱟ ᱯᱮ ᱪᱟᱨᱪᱟ ᱨᱮᱱᱟᱜ ᱟᱨᱮᱭᱟᱱᱟᱜ ᱛᱷᱚᱠ 2026 ᱨᱮᱱᱟᱜ ᱫᱚᱥᱟᱨ ᱦᱟᱹᱴᱤᱧ ᱨᱮ ᱫᱤᱥᱚᱢ ᱨᱮᱱ ᱡᱩᱫᱟᱹ ᱡᱩᱫᱟᱹ ᱴᱚᱴᱷᱟ ᱨᱮᱱ ᱯᱟᱹᱴᱷᱩᱣᱟᱹ ᱠᱚ ᱥᱟᱶ ᱢᱚᱛᱟᱢᱚᱛ ᱮ ᱦᱟᱹᱴᱤᱧ ᱠᱮᱫᱟ᱾ ᱢᱟᱨᱟᱝ ᱢᱚᱱᱛᱨᱤ ᱫᱚ ᱯᱟᱹᱴᱷᱩᱣᱟᱹ ᱠᱚᱣᱟᱜ ᱫᱤᱱᱟᱹᱢᱟᱱᱟᱜ ᱡᱤᱭᱚᱱ ᱨᱮ ᱮᱱᱮᱡ ᱫᱚ ᱞᱟᱹᱠᱛᱤᱭᱟᱱᱟᱜ ᱠᱟᱱᱟ ᱢᱮᱱᱛᱮ ᱥᱚᱞᱦᱟᱭ ᱮᱢᱟᱫ ᱠᱚᱣᱟ᱾ ᱵᱷᱳᱠᱟᱞ ᱯᱷᱚᱨ ᱞᱳᱠᱟᱞ ᱫᱤᱥᱟᱹ ᱢᱟᱨᱟᱝ ᱢᱚᱱᱛᱨᱤ ᱫᱚᱭ ᱢᱮᱱ ᱠᱮᱫᱟ, ᱫᱤᱥᱚᱢ ᱨᱮ ᱵᱮᱱᱟᱣ ᱠᱟᱱ ᱡᱚᱢ ᱧᱩ ᱮᱢᱟᱱ ᱡᱤᱱᱤᱥ ᱫᱚ ᱫᱤᱥᱚᱢ ᱨᱮᱱᱟᱜ ᱠᱟᱹᱣᱰᱤ ᱟᱹᱨᱤ ᱟᱱᱟᱜ ᱮ ᱠᱮᱴᱮᱡ ᱮᱫᱟ᱾ ᱢᱟᱱᱚᱛᱟᱱ ᱢᱳᱫᱤ ᱫᱚ ᱟᱨᱦᱚᱸᱭ ᱢᱮᱱ ᱛᱚᱨᱟ ᱠᱮᱫᱟ, ᱱᱟᱜᱟᱨᱤᱭᱟᱹ ᱠᱚᱣᱟᱜ ᱥᱟᱱᱟᱢ ᱞᱮᱠᱟᱱᱟᱜ ᱠᱟᱹᱴᱤᱡ ᱠᱟᱹᱴᱤᱡ ᱯᱟᱹᱣᱲᱤ ᱫᱚ 2047 ᱨᱮ ᱵᱤᱠᱚᱥᱤᱛ ᱵᱷᱟᱨᱚᱛ ᱨᱮᱱᱟᱜ ᱡᱚᱥ ᱟᱨᱡᱟᱣ ᱨᱮ ᱜᱚᱲᱚᱭ ᱮᱢᱟ᱾ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨ ᱞᱳᱠᱥᱚᱵᱷᱟ ᱨᱮᱱᱟᱜ ᱫᱚᱨᱵᱟᱨ ᱫᱚ ᱛᱮᱦᱮᱧ ᱯᱩᱭᱞᱩ 12 ᱴᱟᱲᱟᱝ ᱟᱨ ᱛᱟᱨᱟᱥᱤᱧ 2 ᱴᱟᱲᱟᱝ ᱦᱟᱹᱵᱤᱡ ᱛᱷᱩᱠᱟᱹᱢ ᱫᱚᱦᱚ ᱦᱩᱭ ᱯᱟᱲᱟᱣ ᱮᱱᱟ᱾ ᱥᱚᱝᱥᱚᱫ ᱨᱮᱱᱟᱜ ᱵᱟᱱᱟᱨ ᱠᱟᱸᱫᱷᱟ ᱨᱮᱜᱮ ᱫᱚᱨᱵᱟᱨ ᱨᱮᱱᱟᱜ ᱮᱛᱚᱦᱚᱵ ᱨᱮ ᱦᱟᱨᱟᱨᱮ ᱨᱮ 19 ᱦᱟᱹᱵᱤᱡ ᱩᱢᱮᱨ ᱨᱮᱱ ᱠᱚᱣᱟᱜ ᱡᱮᱜᱮᱛ ᱠᱟᱯ ᱨᱮᱠᱚ ᱡᱤᱛᱠᱟᱹᱨ ᱟᱠᱟᱱ ᱠᱨᱤᱠᱮᱴ ᱫᱚᱞ ᱠᱚ ᱥᱟᱨᱦᱟᱣ ᱠᱮᱫ ᱠᱚᱣᱟ᱾ ᱚᱠᱛᱚ 11 ᱴᱟᱲᱟᱝ ᱨᱮ ᱞᱳᱠᱥᱚᱵᱷᱟ ᱨᱮᱱᱟᱜ ᱫᱚᱨᱵᱟᱨ ᱮᱦᱚᱵ ᱮᱱ ᱨᱮ ᱪᱟᱭᱨᱮᱛ ᱢᱟᱱᱚᱛᱟᱱ ᱳᱢ ᱵᱤᱨᱞᱟ ᱢᱮᱱ ᱠᱮᱫᱟᱭ, ᱵᱷᱟᱨᱚᱛᱤᱭᱚ ᱠᱷᱮᱞᱳᱰᱤᱭᱟᱹ ᱠᱚᱫᱚ ᱴᱩᱨᱱᱟᱢᱮᱱᱴ ᱨᱮ ᱚᱥᱟᱫᱷᱟᱨᱚᱱ ᱠᱷᱮᱞ, ᱫᱤᱲᱦᱚ ᱢᱚᱱᱮ, ᱡᱩᱜᱩᱫ ᱟᱨ ᱫᱚᱞ ᱛᱟᱞᱟ ᱛᱮᱠᱚ ᱩᱫᱩᱜ ᱠᱮᱫᱟ᱾ ᱨᱟᱡᱽᱡᱚᱥᱚᱵᱷᱟ ᱨᱮᱦᱚᱸ ᱫᱚᱨᱵᱟᱨ ᱮᱛᱚᱦᱚᱵ ᱨᱮᱠᱚ ᱨᱟᱡᱽᱡᱚᱥᱚᱵᱷᱟ ᱨᱤᱱᱤᱡ ᱪᱟᱭᱨᱮᱛ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱦᱚᱸ ᱩᱱᱠᱩᱭ ᱥᱟᱨᱦᱟᱣ ᱠᱮᱫ ᱠᱚᱣᱟ᱾ ᱪᱟᱭᱨᱮᱛ ᱳᱢ ᱵᱤᱨᱞᱟ ᱠᱩᱠᱞᱤ ᱛᱮᱞᱟ ᱟᱠᱷᱲᱟ ᱮᱦᱚᱵ ᱞᱟᱹᱜᱤᱫ ᱮ ᱠᱩᱨᱩᱢᱩᱴᱩ ᱠᱮᱫᱟ, ᱢᱮᱱᱠᱷᱟᱱ ᱠᱚᱝᱜᱨᱮᱥ, ᱛᱨᱤᱱᱢᱩᱞ ᱠᱚᱝᱜᱨᱮᱥ ᱟᱨ ᱰᱤᱮᱢᱠᱮ ᱜᱷᱟᱞᱚᱜ ᱵᱤᱨᱳᱫᱷᱤ ᱫᱚᱞ ᱨᱮᱱ ᱥᱚᱦᱮᱫ ᱠᱚ ᱣᱮᱞ ᱨᱮ ᱯᱷᱮᱰ ᱠᱟᱛᱮ ᱥᱞᱳᱜᱟᱱ ᱠᱚ ᱮᱦᱚᱵ ᱠᱮᱫᱟ᱾ ᱤᱱᱟᱹ ᱛᱟᱭᱚᱢ ᱵᱤᱨᱳᱫᱷᱤ ᱠᱚ ᱞᱮᱛᱟᱲ ᱠᱚ ᱯᱨᱚᱛᱤᱵᱟᱫ ᱮᱫ ᱠᱷᱟᱹᱛᱤᱨ ᱫᱚᱨᱵᱟᱨ ᱫᱚᱭ ᱛᱷᱩᱠᱟᱹᱢ ᱫᱚᱦᱚ ᱠᱮᱫᱟ᱾ ᱫᱟᱨᱟᱭ ᱠᱟᱱ ᱵᱤᱫᱷᱟᱱᱥᱚᱵᱷᱟ ᱵᱟᱪᱷᱱᱟᱣ ᱨᱮ ᱥᱩᱥᱟᱹᱨ ᱟᱨ ᱱᱤᱨᱟᱹᱭ ᱵᱮᱵᱚᱥᱛᱷᱟ ᱡᱳᱨᱫᱟᱨ ᱞᱟᱹᱜᱤᱫ ᱵᱟᱪᱷᱚᱱ ᱠᱚᱢᱤᱥᱚᱱ ᱫᱚ ᱞᱮᱠᱷᱟ ᱠᱟᱹᱢᱤ ᱦᱚᱨᱟ ᱡᱮᱞᱟ ᱥᱟᱥᱚᱱᱤᱭᱟᱹ ᱠᱚᱣᱟᱜ ᱫᱚᱯᱛᱚᱨ ᱠᱚᱨᱮ ᱜᱮ ᱫᱚᱦᱚ ᱞᱟᱹᱜᱤᱫ ᱮ ᱜᱚᱴᱟ ᱟᱠᱟᱫᱟ᱾ ᱥᱮᱞᱮᱫ ᱨᱮ ᱢᱮᱱᱟᱜ ᱡᱮᱞᱟ ᱥᱟᱥᱚᱱᱤᱭᱟᱹ ᱠᱚᱣᱟᱜ ᱫᱚᱯᱛᱚᱨ ᱨᱮ ᱵᱟᱹᱲᱛᱤ ᱡᱟᱭᱜᱟ ᱵᱟᱝ ᱛᱟᱦᱮᱸ ᱞᱮᱱᱠᱷᱟᱱ ᱮᱥᱰᱤᱳ ᱫᱚᱯᱛᱚᱨ ᱨᱮ ᱞᱮᱠᱷᱟ ᱠᱟᱹᱢᱤ ᱵᱮᱵᱚᱥᱛᱷᱟ ᱦᱩᱭᱩᱜᱚᱜᱼᱟ᱾ ᱯᱩᱭᱞᱩ ᱯᱚᱱᱚᱛ ᱢᱩᱬᱩᱫ ᱵᱟᱪᱷᱚᱱ ᱟᱹᱢᱟᱹᱞᱤᱭᱟᱹ ᱨᱮᱭᱟᱜ ᱫᱚᱯᱛᱚᱨ ᱠᱷᱚᱱ 150 ᱜᱚᱴᱟᱝ ᱞᱮᱠᱷᱟ ᱛᱟᱞᱢᱟ ᱨᱮᱭᱟᱜ ᱛᱟᱹᱞᱠᱟᱹ ᱵᱟᱪᱷᱚᱱ ᱠᱚᱢᱤᱥᱚᱱ ᱴᱷᱮᱱ ᱵᱷᱮᱡᱟ ᱞᱮᱱᱟ ᱢᱮᱱᱛᱮ ᱵᱟᱲᱟᱭ ᱟᱠᱟᱱᱟ᱾ ᱢᱮᱱᱠᱷᱟᱱ ᱚᱱᱟ ᱯᱨᱚᱥᱛᱟᱵ ᱠᱷᱟᱹᱨᱤᱡ ᱠᱟᱛᱮ ᱠᱚᱢᱤᱥᱚᱱ ᱫᱚ ᱱᱟᱣᱟ ᱠᱟᱛᱮ ᱛᱟᱞᱢᱟᱭ ᱯᱟᱸᱡᱟ ᱟᱠᱟᱫᱟ᱾ ᱱᱮ ᱜᱷᱟᱹᱲᱤᱡ 114 ᱜᱚᱴᱟᱝ ᱛᱷᱩᱠᱟᱹᱢ ᱫᱚᱦᱚ ᱠᱮᱫᱟ᱾ ᱫᱟᱨᱟᱭ ᱠᱟᱱ ᱵᱤᱫᱷᱟᱱᱥᱚᱵᱷᱟ ᱵᱟᱪᱷᱱᱟᱣ ᱨᱮ ᱥᱩᱥᱟᱹᱨ ᱟᱨ ᱱᱤᱨᱟᱹᱭ ᱵᱮᱵᱚᱥᱛᱷᱟ ᱡᱳᱨᱫᱟᱨ ᱞᱟᱹᱜᱤᱫ ᱵᱟᱪᱷᱚᱱ ᱠᱚᱢᱤᱥᱚᱱ ᱫᱚ ᱞᱮᱠᱷᱟ ᱠᱟᱹᱢᱤ ᱦᱚᱨᱟ ᱡᱮᱞᱟ ᱥᱟᱥᱚᱱᱤᱭᱟᱹ ᱠᱚᱣᱟᱜ ᱫᱚᱯᱛᱚᱨ ᱠᱚᱨᱮ ᱜᱮ ᱫᱚᱦᱚ ᱞᱟᱹᱜᱤᱫ ᱮ ᱜᱚᱴᱟ ᱟᱠᱟᱫᱟ᱾ ᱥᱮᱞᱮᱫ ᱨᱮ ᱢᱮᱱᱟᱜ ᱡᱮᱞᱟ ᱥᱟᱥᱚᱱᱤᱭᱟᱹ ᱠᱚᱣᱟᱜ ᱫᱚᱯᱛᱚᱨ ᱨᱮ ᱵᱟᱹᱲᱛᱤ ᱡᱟᱭᱜᱟ ᱵᱟᱝ ᱛᱟᱦᱮᱸ ᱞᱮᱱᱠᱷᱟᱱ ᱮᱥᱰᱤᱳ ᱫᱚᱯᱛᱚᱨ ᱨᱮ ᱞᱮᱠᱷᱟ ᱠᱟᱹᱢᱤ ᱵᱮᱵᱚᱥᱛᱷᱟ ᱦᱩᱭᱩᱜᱚᱜᱼᱟ᱾ ᱯᱩᱭᱞᱩ ᱯᱚᱱᱚᱛ ᱢᱩᱬᱩᱫ ᱵᱟᱪᱷᱚᱱ ᱟᱹᱢᱟᱹᱞᱤᱭᱟᱹ ᱨᱮᱭᱟᱜ ᱫᱚᱯᱛᱚᱨ ᱠᱷᱚᱱ 150 ᱜᱚᱴᱟᱝ ᱞᱮᱠᱷᱟ ᱛᱟᱞᱢᱟ ᱨᱮᱭᱟᱜ ᱛᱟᱹᱞᱠᱟᱹ ᱵᱟᱪᱷᱚᱱ ᱠᱚᱢᱤᱥᱚᱱ ᱴᱷᱮᱱ ᱵᱷᱮᱡᱟ ᱞᱮᱱᱟ ᱢᱮᱱᱛᱮ ᱵᱟᱲᱟᱭ ᱟᱠᱟᱱᱟ᱾ ᱢᱮᱱᱠᱷᱟᱱ ᱚᱱᱟ ᱯᱨᱚᱥᱛᱟᱵ ᱠᱷᱟᱹᱨᱤᱡ ᱠᱟᱛᱮ ᱠᱚᱢᱤᱥᱚᱱ ᱫᱚ ᱱᱟᱣᱟ ᱠᱟᱛᱮ ᱛᱟᱞᱢᱟᱭ ᱯᱟᱸᱡᱟ ᱟᱠᱟᱫᱟ᱾ ᱱᱮ ᱜᱷᱟᱹᱲᱤᱡ 114 ᱜᱚᱴᱟᱝ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱤᱦᱟᱹᱜ ᱞᱟᱜᱽᱲᱮ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱨᱮᱸᱜᱮᱡ ᱡᱟᱞᱟᱛᱮ, ᱦᱚ ᱛᱮᱛᱟᱝ ᱡᱟᱞᱟᱛᱮ, ᱨᱮᱸᱜᱮᱡ ᱡᱟᱞᱟᱛᱮ, ᱦᱚ ᱛᱮᱛᱟᱝ ᱡᱟᱞᱟᱛᱮ, ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱵᱩᱨᱩ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱸᱰᱟᱹᱝ ᱱᱟᱹᱪᱩᱨᱟ᱾ ᱞᱟᱹᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱪᱟᱥᱵᱟᱥ ᱨᱮᱭᱟᱜ ᱩᱛᱱᱟᱹᱣ ᱨᱮ ᱦᱚᱲ ᱦᱚᱯᱚᱱ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱰᱚᱠᱴᱚᱨ ᱵᱤᱱᱚᱭ ᱠᱩᱢᱟᱨ ᱥᱚᱨᱮᱱ᱾ ᱢᱟᱱᱣᱟ ᱡᱤᱣᱤ ᱨᱮ ᱪᱟᱥᱵᱟᱥ ᱫᱚ ᱢᱤᱫ ᱡᱷᱚᱛᱚ ᱠᱷᱚᱱ ᱡᱟᱹᱨᱩᱲᱟᱱ ᱠᱟᱹᱢᱤ, ᱡᱟᱦᱟᱸ ᱛᱟᱞᱟᱛᱮ ᱢᱟᱹᱱᱢᱤ ᱟᱠᱚᱣᱟᱜ ᱨᱮᱸᱜᱮᱡ ᱞᱟᱡ ᱵᱷᱟᱛᱟᱣ ᱨᱮᱱᱟᱜ ᱠᱚ ᱨᱤᱠᱟᱹ ᱟᱹᱜᱩ ᱟᱠᱟᱫᱟ᱾ ᱟᱨ ᱦᱟᱱᱮ ᱥᱮᱫᱟᱭ ᱠᱷᱚᱱ ᱜᱮ ᱢᱟᱱᱣᱟ ᱥᱚᱥᱱᱚᱜ ᱞᱟᱦᱟᱱᱛᱤ ᱥᱟᱶ ᱥᱟᱶ ᱛᱮᱜᱮ ᱪᱟᱥᱵᱟᱥ ᱨᱮᱱᱟᱜ ᱞᱟᱦᱟᱱᱛᱤ ᱦᱚᱸ ᱛᱚᱨᱟᱣ ᱦᱮᱡ ᱟᱠᱟᱱᱟ᱾ ᱪᱮᱫᱟᱜ ᱥᱮ ᱢᱟᱹᱱᱢᱤ ᱦᱚᱲᱢᱚ ᱡᱤᱣᱤ ᱵᱟᱧᱪᱟᱣ ᱫᱚᱦᱚᱭ ᱨᱮ ᱧᱩ ᱡᱚᱢ ᱨᱮᱱᱟᱜ ᱫᱩᱨᱤᱵᱽ ᱫᱚ ᱪᱟᱥᱵᱟᱥ ᱠᱷᱚᱱ ᱜᱮ ᱦᱤᱡᱩᱜᱼᱟ, ᱱᱚᱣᱟ ᱫᱚ ᱡᱷᱚᱛᱚ ᱦᱚᱲ ᱜᱮᱵᱚᱱ ᱵᱟᱲᱟᱭᱟ᱾ ᱥᱮᱫᱟᱭ ᱫᱚ ᱦᱚᱲ ᱞᱮᱠᱷᱟ ᱨᱮ ᱠᱚᱢ ᱜᱮᱵᱚᱱ ᱛᱟᱦᱮᱸ ᱠᱟᱱᱟ᱾ ᱪᱟᱥ ᱦᱟᱥᱟ ᱠᱚᱦᱚᱸ ᱡᱟᱹᱥᱛᱤ ᱜᱮ ᱦᱟᱹᱴᱤᱧ ᱨᱮ ᱛᱟᱦᱮᱸ ᱠᱟᱱᱟ᱾ ᱢᱮᱱᱠᱷᱟᱱ ᱥᱟᱞ ᱠᱷᱚᱱ ᱡᱩᱜᱽ ᱥᱮ ᱯᱤᱲᱦᱤ ᱯᱟᱨᱚᱢ ᱯᱟᱨᱚᱢ ᱛᱮ ᱢᱟᱹᱱᱢᱤ ᱞᱮᱠᱷᱟ ᱨᱮᱵᱚᱱ ᱡᱟᱹᱥᱛᱤ ᱤᱫᱤᱜ ᱠᱟᱱ ᱠᱷᱟᱹᱛᱤᱨ ᱟᱵᱟᱫ ᱠᱚᱦᱚᱸ ᱡᱟᱹᱥᱛᱤ ᱟᱨᱡᱟᱣ ᱨᱮᱱᱟᱜ ᱛᱟᱹᱜᱤᱫ ᱦᱮᱡ ᱮᱱᱟ᱾ ᱚᱱᱟ ᱥᱟᱶᱛᱮ ᱚᱠᱟ ᱚᱠᱟ ᱥᱮᱨᱢᱟ ᱫᱚ ᱟᱠᱟᱞ ᱚᱱᱚᱴᱚᱱ ᱠᱚᱦᱚᱸ ᱥᱮᱞᱮᱫ ᱢᱮᱥᱟ ᱠᱷᱟᱹᱛᱤᱨ ᱞᱟᱹᱠᱛᱤ ᱯᱟᱲᱟᱣ ᱞᱮᱱᱟ ᱡᱚᱢ ᱟᱵᱟᱫ ᱠᱚᱨᱮᱱᱟᱜ ᱥᱟᱧᱪᱟᱣ ᱥᱟᱢᱴᱟᱣ ᱫᱚᱦᱚ ᱨᱮᱱᱟᱜ ᱩᱭᱦᱟᱹᱨ ᱵᱷᱟᱵᱽᱱᱟ᱾ ᱟᱨ ᱱᱚᱣᱟ ᱠᱚᱨᱮᱱᱟᱜ ᱚᱨᱥᱚᱝ ᱜᱮᱭ ᱚᱨ ᱟᱹᱜᱩ ᱟᱠᱟᱫᱟᱭ ᱥᱟᱬᱮᱥᱤᱭᱟᱹ ᱠᱚᱣᱟᱜ ᱛᱟᱲᱟᱢ ᱰᱟᱦᱟᱨ ᱨᱮ ᱪᱟᱥᱵᱟᱥ ᱨᱮ ᱱᱟᱱᱟ ᱦᱩᱱᱟᱹᱨ ᱩᱛᱱᱟᱹᱣ ᱯᱟᱱᱛᱷᱟ ᱠᱚ, ᱡᱟᱦᱟᱸ ᱛᱟᱞᱟᱛᱮ ᱱᱤᱛ ᱟᱵᱟᱫ ᱠᱚ ᱟᱨᱡᱟᱣ ᱨᱮ ᱥᱮᱴᱮᱨ ᱟᱠᱟᱱᱟ ᱡᱚᱢ ᱧᱩ ᱛᱮ ᱟᱸᱵᱷᱟ ᱯᱩᱨᱩᱱ ᱢᱤᱫ ᱱᱟᱣᱟ ᱥᱟᱢᱟᱱᱚᱢ ᱡᱩᱜᱽ ᱨᱮ᱾ ᱛᱚᱵᱮ ᱱᱚᱣᱟ ᱪᱟᱥ ᱟᱵᱟᱫ ᱨᱮ ᱩᱛᱱᱟᱹᱣ ᱪᱤᱛᱟᱹᱨ ᱫᱚ ᱢᱤᱫ ᱵᱟᱨ ᱫᱤᱱ ᱛᱮᱫᱚ ᱵᱟᱝ ᱦᱮᱡ ᱟᱠᱟᱱᱟ᱾ ᱠᱮᱨᱢᱮ ᱠᱮᱨᱢᱮ ᱛᱮ ᱱᱚᱣᱟ ᱩᱛᱱᱟᱹᱣ ᱫᱚ ᱦᱮᱡ ᱟᱠᱟᱱᱟ᱾ ᱫᱤᱥᱚᱢ ᱯᱷᱩᱨᱜᱟᱹᱞ ᱛᱟᱭᱚᱢ ᱠᱷᱚᱱ ᱚᱠᱟ ᱞᱮᱠᱟᱱ ᱠᱟᱹᱢᱤ ᱦᱚᱨᱟ ᱛᱟᱞᱟᱛᱮ ᱪᱟᱥᱵᱟᱥ ᱨᱮ ᱩᱛᱱᱟᱹᱣ ᱛᱚᱨᱟᱣ ᱞᱮᱱᱟ, ᱠᱷᱟᱴᱚ ᱢᱟᱪᱷᱟᱛᱮ ᱚᱱᱟ ᱜᱮ ᱱᱚᱰᱮᱧ ᱞᱟᱹᱭ ᱥᱚᱫᱚᱨ ᱮᱫᱟ᱾ ᱫᱤᱥᱚᱢ ᱯᱷᱩᱨᱜᱟᱹᱞ ᱛᱟᱭᱚᱢ ᱠᱷᱚᱱ 5 ᱥᱮᱨᱢᱟᱠᱤᱭᱟᱹ ᱯᱞᱟᱱ ᱠᱟᱛᱮ ᱟᱭᱢᱟ ᱞᱮᱠᱟᱱ ᱠᱟᱹᱢᱤ ᱦᱚᱨᱟ ᱞᱟᱹᱜᱩ ᱛᱟᱞᱟᱛᱮ ᱪᱟᱥᱵᱟᱥ ᱩᱛᱱᱟᱹᱣ ᱠᱷᱟᱹᱛᱤᱨ ᱯᱟᱹᱣᱲᱤ ᱜᱤᱰᱤ ᱞᱮᱱᱟ᱾ ᱞᱟᱦᱟ ᱨᱮᱜᱮᱧ ᱞᱟᱹᱭ ᱠᱮᱫ, ᱟᱹᱰᱤ ᱯᱟᱹᱦᱤᱞ ᱫᱚ ᱠᱚᱢ ᱦᱚᱲ ᱟᱨ ᱡᱟᱹᱥᱛᱤ ᱦᱟᱥᱟ ᱠᱷᱟᱹᱛᱤᱨ ᱥᱮᱨᱢᱟ ᱨᱮᱱᱟᱜ ᱫᱟᱜ ᱡᱟᱹᱲᱤ ᱵᱷᱚᱨᱥᱟ ᱜᱮ ᱵᱚᱪᱷᱚᱨ ᱨᱮ ᱢᱤᱫ ᱫᱷᱟᱣ ᱜᱮ ᱢᱟᱨᱮᱱ ᱟᱵᱟᱫ ᱠᱚ ᱥᱮ ᱚᱱᱟ ᱠᱚᱨᱮᱱᱟᱜ ᱡᱟᱹᱛ ᱠᱚᱜᱮ ᱦᱟᱯᱲᱟᱢ ᱠᱚ ᱪᱟᱥ ᱟᱹᱜᱩ ᱟᱠᱟᱫᱟ᱾ ᱦᱚᱲ ᱵᱟᱹᱲ ᱥᱟᱶᱛᱮ ᱟᱨ ᱦᱟᱹᱴᱤᱧ ᱪᱟᱥ ᱦᱟᱥᱟ ᱠᱚᱢ ᱪᱟᱞᱟᱜ ᱠᱟᱱ ᱠᱷᱟᱹᱛᱤᱨ ᱡᱚᱢ ᱧᱩ ᱠᱚᱨᱮᱱᱟᱜ ᱚᱵᱷᱟᱵ ᱥᱮ ᱜᱷᱟᱴᱛᱤ ᱛᱤᱸᱜᱩᱱ ᱠᱟᱱ ᱛᱟᱦᱮᱸᱫ᱾ ᱚᱱᱟ ᱛᱮᱜᱮ ᱫᱤᱥᱚᱢ ᱯᱷᱩᱨᱜᱟᱹᱞ ᱛᱟᱭᱱᱚᱢ 5 ᱥᱮᱨᱢᱟᱠᱤᱭᱟᱹ ᱯᱟᱱᱛᱷᱟ ᱨᱮ ᱫᱚᱦᱚ ᱦᱩᱭᱮᱱᱟ ᱱᱟᱹᱭ ᱜᱟᱰᱟ ᱠᱚ ᱛᱚᱞ ᱛᱟᱞᱟᱛᱮ ᱥᱮᱨᱢᱟ ᱨᱮᱱᱟᱜ ᱫᱟᱜ ᱥᱟᱧᱪᱟᱣ ᱫᱚᱦᱚ ᱨᱮᱱᱟᱜ ᱠᱟᱹᱢᱤ ᱦᱚᱨᱟ᱾ ᱟᱨ ᱥᱟᱧᱪᱟᱣ ᱫᱚᱦᱚ ᱫᱟᱜ ᱠᱮᱱᱮᱞ ᱱᱮᱴᱣᱟᱨᱠ ᱛᱟᱞᱟᱛᱮ ᱟᱵᱟᱫ ᱟᱨᱡᱟᱣ ᱠᱟᱹᱢᱤ ᱨᱮ ᱞᱟᱜᱟᱣ, ᱡᱟᱛᱮ ᱢᱤᱫ ᱢᱤᱫ ᱠᱷᱮᱛ ᱨᱮ ᱢᱤᱫ ᱟᱵᱟᱫ ᱵᱟᱫ ᱠᱟᱛᱮ ᱥᱮᱨᱢᱟ ᱨᱮ ᱯᱮᱭᱟ ᱯᱩᱱᱭᱟᱹ ᱫᱷᱟᱹᱵᱤᱡ ᱟᱵᱟᱫ ᱟᱨᱡᱟᱣ ᱜᱟᱱᱚᱜ ᱢᱟ᱾ ᱱᱚᱝᱠᱟ ᱠᱟᱛᱮ ᱟᱭᱢᱟ ᱱᱟᱹᱭ ᱜᱟᱰᱟ ᱠᱚ ᱛᱚᱞ ᱠᱟᱛᱮ ᱵᱮᱨᱮᱡᱽ ᱵᱮᱱᱟᱣ ᱮᱱᱟ᱾ ᱚᱱᱟ ᱛᱟᱭᱚᱢ ᱫᱚ ᱢᱟᱨᱮᱱᱟᱜ ᱠᱚᱢ ᱟᱨᱡᱟᱣ ᱫᱟᱲᱮᱭᱟᱱ ᱟᱵᱟᱫ ᱤᱛᱟᱹ ᱠᱚ ᱥᱟᱦᱟ ᱠᱟᱛᱮ ᱱᱟᱣᱟ ᱱᱟᱣᱟ ᱟᱵᱟᱫ ᱤᱛᱟᱹ ᱠᱚ ᱠᱷᱚᱸᱫᱽᱨᱚᱸᱫᱽ ᱩᱰᱩᱠ ᱨᱮ ᱡᱳᱨ ᱮᱢ ᱦᱩᱭ ᱮᱱᱟ᱾ ᱮᱢᱚᱱᱠᱤ ᱵᱟᱦᱨᱮ ᱫᱤᱥᱚᱢ ᱠᱷᱚᱱ ᱟᱵᱟᱫ ᱤᱛᱟᱹ ᱟᱢᱫᱟᱱᱤ ᱥᱮ ᱛᱩᱢᱟᱹᱞ ᱟᱹᱜᱩ ᱨᱮᱱᱟᱜ ᱯᱟᱱᱛᱷᱟ ᱠᱚ ᱥᱟᱵ ᱦᱩᱭ ᱮᱱᱟ᱾ ᱟᱵᱟᱫ ᱠᱚᱨᱮᱱᱟᱜ ᱱᱟᱣᱟ ᱡᱟᱹᱛ ᱠᱚᱫᱚ ᱮᱠᱮᱱ ᱡᱟᱹᱥᱛᱤ ᱯᱷᱚᱞᱚᱱ ᱮᱢ ᱫᱟᱲᱮ ᱥᱩᱢᱩᱝ ᱫᱚ ᱵᱟᱝ, ᱱᱚᱣᱟ ᱠᱚᱫᱚ ᱟᱹᱰᱤ ᱠᱚᱢ ᱫᱤᱱ ᱨᱮᱱᱟᱜ ᱟᱨ ᱠᱚᱢ ᱟᱹᱥᱩᱞᱟᱱ ᱫᱟᱨᱮᱜᱼᱟ᱾ ᱱᱚᱣᱟ ᱟᱵᱟᱫ ᱤᱛᱟᱹ ᱠᱚ ᱠᱷᱟᱹᱛᱤᱨ ᱩᱱ ᱫᱚ ᱞᱟᱹᱠᱛᱤ ᱯᱟᱲᱟᱣᱮᱱᱟ ᱨᱟᱥᱟᱭᱱᱤᱠ ᱥᱟᱨ ᱡᱟᱹᱥᱛᱤ ᱠᱟᱭᱛᱮ ᱵᱮᱣᱦᱟᱨ, ᱥᱟᱶᱛᱮ ᱵᱮᱥ ᱵᱷᱟᱹᱜᱤ ᱞᱮᱠᱟ ᱯᱟᱣᱟᱣ ᱫᱟᱜ᱾ ᱚᱱᱟ ᱵᱮᱜᱚᱨ ᱛᱤᱡᱩ ᱜᱚᱡ ᱨᱟᱱ, ᱥᱩᱱᱩᱢ, ᱵᱮᱼᱟᱵᱟᱫ ᱫᱟᱨᱮ ᱢᱮᱱᱫᱚ ᱟᱜᱟᱪᱷᱟ ᱜᱚᱡ ᱨᱟᱱ ᱮᱢᱟᱱ ᱠᱚᱨᱮᱱᱟᱜ ᱵᱮᱣᱦᱟᱨ ᱦᱚᱸ ᱡᱟᱹᱥᱛᱤᱭᱮᱱᱟ᱾ ᱚᱱᱠᱟᱜᱮ ᱠᱷᱮᱛ ᱦᱟᱥᱟ ᱪᱟᱥ ᱞᱟᱹᱜᱤᱫ, ᱮᱨ ᱨᱚᱦᱚᱭ ᱞᱟᱹᱜᱤᱫ ᱥᱮ ᱟᱵᱟᱫ ᱤᱨ ᱥᱟᱢᱴᱟᱣ ᱞᱟᱹᱜᱤᱫ ᱟᱭᱢᱟ ᱞᱮᱠᱟᱱ ᱢᱮᱥᱤᱱ ᱡᱚᱱᱛᱨᱚᱯᱟᱛᱤ ᱛᱮᱭᱟᱨ ᱟᱨ ᱵᱮᱣᱦᱟᱨ ᱪᱮᱛᱟᱱ ᱡᱳᱨ ᱮᱢ ᱦᱩᱭᱮᱱᱟ᱾ ᱟᱨ ᱱᱚᱝᱠᱟ ᱠᱟᱛᱮ ᱜᱮ 1966-67 ᱥᱟᱞ ᱥᱮᱱ ᱠᱷᱚᱱ ᱜᱨᱤᱱ ᱨᱮᱵᱷᱩᱞᱩᱥᱚᱱ ᱥᱮ ᱥᱚᱵᱩᱡ ᱵᱤᱯᱞᱚᱵ ᱫᱚ ᱱᱚᱣᱟ ᱫᱤᱥᱚᱢ ᱨᱮ ᱦᱮᱡ ᱞᱮᱱᱟ᱾ ᱚᱱᱟ ᱛᱟᱭᱚᱢ ᱢᱤᱫ ᱢᱤᱫ ᱛᱮ ᱵᱞᱩ ᱨᱮᱵᱷᱩᱞᱩᱥᱚᱱ ᱦᱟᱹᱠᱩ ᱪᱟᱥ ᱨᱮ, ᱦᱳᱣᱟᱭᱤᱴ ᱨᱮᱵᱷᱩᱞᱩᱥᱚᱱ ᱛᱚᱣᱟ ᱟᱨᱡᱟᱣ ᱠᱷᱟᱹᱛᱤᱨ, ᱤᱭᱮᱞᱳ ᱨᱮᱵᱷᱩᱞᱩᱥᱚᱱ ᱡᱟᱝ ᱥᱩᱱᱩᱢ ᱯᱷᱚᱞᱚᱱ ᱠᱷᱟᱹᱛᱤᱨ, ᱥᱤᱞᱵᱷᱟᱨ ᱨᱮᱵᱷᱩᱞᱩᱥᱚᱱ ᱵᱤᱞᱤ ᱥᱮ ᱯᱳᱞᱴᱨᱤ ᱯᱷᱚᱞᱚᱱ ᱠᱷᱟᱹᱛᱤᱨ, ᱮᱢᱟᱱ ᱮᱢᱟᱱ ᱟᱭᱢᱟ ᱨᱮᱵᱷᱩᱞᱩᱥᱚᱱ ᱦᱮᱡ ᱛᱟᱞᱟᱛᱮ ᱱᱤᱛ ᱟᱵᱚ ᱫᱤᱥᱚᱢ ᱫᱚ ᱧᱩ ᱡᱚᱢ ᱛᱮᱫᱚ ᱮᱠᱟᱞ ᱚᱵᱷᱟᱵ ᱫᱚ ᱵᱟᱹᱱᱩᱜᱼᱟ᱾ ᱱᱤᱛ ᱫᱚ ᱫᱟᱹᱞ, ᱟᱲᱟᱜ ᱥᱟᱠᱟᱢ, ᱥᱚᱵᱽᱡᱤ, ᱡᱚ ᱵᱤᱞᱤ, ᱠᱟᱥᱠᱚᱢ, ᱛᱩᱞᱟᱹᱢ ᱥᱮ ᱪᱟ ᱠᱚᱯᱷᱤ ᱮᱢᱟᱱ ᱡᱚᱛᱚ ᱞᱮᱠᱟᱱ ᱟᱵᱟᱫ ᱟᱨᱡᱟᱣ ᱛᱮ ᱱᱚᱣᱟ ᱵᱷᱟᱨᱚᱛ ᱫᱤᱥᱚᱢᱟᱜ ᱢᱟᱨᱟᱝ ᱮᱱᱮᱢ ᱜᱮ ᱫᱷᱟᱹᱨᱛᱤ ᱡᱟᱠᱟᱛ ᱨᱮ ᱛᱮᱭᱟᱨ ᱟᱠᱟᱱᱟ᱾ ᱥᱮᱨᱢᱟ ᱵᱷᱳᱨ ᱡᱚᱛᱚ ᱞᱮᱠᱟᱱ ᱩᱛᱩ, ᱟᱱᱟᱡᱽ ᱯᱟᱹᱛᱤ, ᱡᱚ ᱵᱤᱞᱤ ᱠᱚ ᱡᱮᱞᱮᱠᱟ ᱧᱟᱢᱚᱜ ᱠᱟᱱᱟ, ᱚᱱᱠᱟ ᱜᱮ ᱡᱤᱞ ᱦᱟᱹᱠᱩ ᱥᱮ ᱵᱮᱞᱮ ᱛᱚᱣᱟ ᱠᱚᱦᱚᱸ ᱞᱟᱹᱠᱛᱤ ᱨᱮᱫᱚ ᱧᱟᱯᱟᱢ ᱠᱟᱱ ᱜᱮᱭᱟ᱾ ᱚᱱᱟ ᱠᱷᱟᱹᱛᱤᱨ ᱛᱮ ᱦᱚᱲ ᱠᱚᱣᱟᱜ ᱧᱩ ᱡᱚᱢ ᱨᱮᱦᱚᱸ ᱟᱹᱨᱩ ᱯᱷᱮᱨᱟᱣ ᱟᱠᱟᱱᱟ᱾ ᱡᱚᱢ ᱠᱚᱨᱮ ᱦᱚᱸ ᱨᱩᱪᱤ ᱥᱟᱫ ᱵᱚᱫᱚᱞ ᱟᱠᱟᱱ ᱛᱟᱠᱚᱣᱟ᱾ ᱟᱨ ᱱᱚᱣᱟ ᱪᱤᱛᱟᱹᱨ ᱠᱚᱫᱚ ᱪᱟᱥᱵᱟᱥ ᱨᱮ ᱚᱥᱟᱢᱵᱷᱮᱲ ᱩᱛᱱᱟᱹᱣ ᱨᱮᱱᱟᱜ ᱚᱨᱥᱚᱝ ᱜᱮ᱾ ᱱᱟᱦᱟᱜ ᱫᱚ ᱡᱚᱢ ᱧᱩ ᱛᱮ ᱚᱵᱷᱟᱵᱽ ᱫᱚ ᱵᱟᱹᱱᱩᱜᱼᱟ᱾ ᱡᱚᱢ ᱠᱚᱨᱮᱱᱟᱜ ᱵᱩᱜᱤ ᱵᱟᱹᱲᱤᱡ ᱜᱩᱱ ᱠᱚ ᱧᱮᱞ ᱠᱟᱛᱮ ᱡᱚᱢ ᱨᱮᱱᱟᱜ ᱠᱚ ᱨᱤᱠᱟᱹᱭᱮᱫᱟ, ᱪᱟᱦᱮ ᱟᱫᱚ ᱫᱟᱢ ᱫᱚ ᱡᱟᱦᱟᱸ ᱜᱮ ᱦᱩᱭ ᱦᱚᱪᱚᱣᱟᱱ᱾ ᱱᱤᱛ ᱫᱚ ᱪᱟᱥᱵᱟᱥ ᱨᱮ ᱟᱵᱟᱫ ᱠᱚᱨᱮᱱᱟᱜ ᱡᱟᱹᱛ ᱠᱚᱨᱮᱱᱟᱜ ᱡᱮᱞᱮᱠᱟ ᱰᱟᱭᱵᱷᱟᱨᱥᱤᱴᱤ ᱥᱮ ᱵᱳᱭᱪᱤᱛᱨᱚ ᱦᱮᱡ ᱟᱠᱟᱱᱟ, ᱚᱱᱠᱟᱜᱮ ᱴᱮᱠᱱᱳᱞᱚᱡᱤᱠᱟᱞ ᱩᱛᱱᱟᱹᱣ ᱢᱮᱱᱫᱚ ᱪᱟᱥᱵᱟᱥ ᱨᱮ ᱡᱚᱱᱛᱨᱚᱯᱟᱹᱛᱤ ᱵᱮᱣᱦᱟᱨ, ᱨᱟᱱ ᱥᱩᱱᱩᱢ ᱠᱚ ᱮᱢᱚᱜ ᱨᱮ ᱥᱮ ᱫᱟᱜ ᱯᱟᱣᱟᱣ ᱠᱚᱨᱮ ᱚᱱᱠᱟᱜᱮ ᱞᱟᱦᱟ ᱪᱟᱞᱟᱣ ᱟᱠᱟᱱᱟ᱾ ᱟᱨ ᱱᱚᱣᱟ ᱠᱚᱨᱮᱱᱟᱜ ᱞᱟᱦᱟᱱᱛᱤ ᱠᱷᱟᱹᱛᱤᱨ ᱜᱮ ᱦᱚᱲ ᱡᱚᱲ ᱚᱵᱷᱟᱵᱽ ᱨᱮ ᱱᱤᱛ ᱢᱮᱥᱤᱱ ᱛᱮᱜᱮ ᱦᱩᱲᱩ ᱜᱩᱦᱩᱢ ᱠᱚ ᱮᱨ ᱨᱚᱦᱚᱭᱚᱜ ᱠᱟᱱᱟ, ᱟᱵᱟᱫ ᱤᱨ ᱜᱮᱫ ᱠᱟᱛᱮ ᱫᱟᱞ ᱡᱷᱟᱲᱜᱟᱜ ᱠᱟᱱᱟ, ᱚᱱᱠᱟᱜᱮ ᱟᱹᱞᱩ ᱠᱚᱦᱚᱸ ᱨᱚᱦᱚᱭᱚᱜ ᱠᱟᱱᱟ ᱟᱨ ᱞᱟᱜ ᱦᱚᱸ ᱞᱟᱜ ᱠᱟᱱᱟ᱾ ᱪᱟᱥᱵᱟᱥ ᱨᱮ ᱫᱟᱜ ᱠᱚᱢ ᱵᱮᱣᱦᱟᱨᱚᱜ ᱢᱟ ᱥᱮ ᱠᱚᱢ ᱞᱚᱥᱠᱟᱱᱚᱜ ᱢᱟ, ᱚᱱᱟ ᱞᱟᱹᱜᱤᱫ ᱛᱤᱨᱯᱤ ᱫᱟᱜ, ᱡᱟᱦᱟᱸ ᱫᱚ ᱥᱯᱨᱤᱝᱞᱟᱨ, ᱟᱨ ᱴᱷᱚᱯ ᱫᱟᱜ, ᱡᱟᱦᱟᱸ ᱫᱚ ᱰᱨᱤᱯ ᱤᱨᱤᱜᱮᱥᱚᱱ ᱛᱟᱞᱟᱛᱮ ᱟᱵᱟᱫ ᱠᱚᱨᱮ ᱮᱢᱚᱜ ᱨᱮᱱᱟᱜ ᱡᱚᱱᱛᱨᱚᱯᱟᱹᱛᱤ ᱢᱮᱥᱤᱱ ᱠᱚ ᱟᱹᱰᱤ ᱥᱚᱦᱚᱡ ᱛᱮᱜᱮ ᱧᱟᱢᱚᱜ ᱠᱟᱱᱟ᱾ ᱟᱨ ᱱᱚᱣᱟ ᱠᱚ ᱵᱮᱣᱦᱟᱨ ᱵᱟᱵᱚᱫ ᱛᱮ ᱥᱚᱨᱠᱟᱨ ᱟᱹᱰᱤ ᱞᱮᱠᱟᱱ ᱜᱚᱲᱚ ᱥᱮ ᱥᱟᱵᱥᱤᱰᱤ ᱠᱚᱭ ᱮᱢᱚᱜ ᱠᱟᱱᱟ᱾ ᱫᱟᱜ ᱟᱨ ᱦᱟᱥᱟ ᱠᱚ ᱥᱚᱴᱷᱤᱠ ᱵᱷᱟᱵᱽᱛᱮ ᱵᱮᱣᱦᱟᱨᱚᱜ ᱢᱟ ᱟᱨ ᱟᱞᱚ ᱠᱷᱚᱭᱚᱜ ᱢᱟ ᱮᱢᱟᱱ ᱠᱷᱟᱹᱛᱤᱨ ᱣᱟᱴᱟᱨᱥᱮᱰ ᱢᱮᱱᱮᱡᱽᱢᱮᱱᱴ ᱯᱨᱚᱠᱚᱞᱯᱚ ᱞᱟᱹᱜᱩ ᱦᱚᱪᱚ ᱨᱮᱱᱟᱜ ᱟᱨ ᱪᱟᱹᱥᱤ ᱠᱚ ᱩᱯᱚᱠᱟᱨᱚᱜᱼᱟ, ᱥᱚᱭᱮᱞ ᱦᱮᱞᱛᱷ ᱠᱟᱨᱰ ᱮᱢᱟᱱ ᱟᱭᱢᱟ ᱞᱮᱠᱟᱱ ᱯᱟᱱᱛᱷᱟ ᱥᱚᱨᱠᱟᱨ ᱯᱟᱦᱴᱟ ᱠᱷᱚᱱ ᱪᱟᱥᱵᱟᱥ ᱩᱛᱱᱟᱹᱣ ᱠᱷᱟᱹᱛᱤᱨ ᱮ ᱦᱟᱛᱟᱣ ᱟᱠᱟᱫᱟᱭ᱾ ᱱᱤᱛ ᱤᱱᱴᱟᱨᱱᱮᱴ ᱡᱩᱜᱽ ᱨᱮ GIS ᱛᱟᱞᱟᱛᱮ ᱠᱷᱮᱛ ᱦᱟᱥᱟ ᱠᱚᱨᱮᱱᱟᱜ ᱟᱵᱟᱫ ᱟᱨᱡᱟᱣ ᱫᱟᱲᱮ ᱨᱮᱱᱟᱜ ᱪᱤᱛᱟᱹᱨ ᱥᱮ ᱢᱮᱯ ᱠᱟᱹᱢᱤ ᱨᱮ ᱞᱟᱜᱟᱣ ᱠᱟᱛᱮ ᱠᱷᱮᱛ ᱨᱮ ᱥᱟᱨ ᱠᱷᱚᱛ ᱠᱚ ᱵᱮᱣᱦᱟᱨ ᱨᱮ ᱜᱚᱲᱚᱭ ᱮᱢᱚᱜ ᱠᱟᱱᱟ᱾ ᱱᱮᱱᱳ ᱴᱮᱠᱱᱳᱞᱚᱡᱤ ᱛᱟᱞᱟᱛᱮ ᱨᱟᱥᱟᱭᱚᱱᱤᱠ ᱥᱟᱨ, ᱨᱟᱱ ᱮᱢᱟᱱ ᱠᱚ ᱛᱮᱭᱟᱨᱚᱜ ᱠᱟᱱᱟ ᱟᱨ ᱥᱟᱪᱟᱨᱦᱮ ᱢᱚᱡᱽ ᱛᱟᱦᱮᱱ ᱢᱟ, ᱚᱱᱟ ᱠᱚ ᱦᱩᱫᱤᱥ ᱦᱮᱡ ᱟᱠᱟᱱᱟ᱾ ᱪᱟᱥᱵᱟᱥ ᱨᱮ ᱱᱩᱱᱟᱹᱜ ᱞᱟᱦᱟᱱᱛᱤ ᱜᱮ ᱦᱮᱡ ᱟᱠᱟᱱᱟ, ᱡᱤᱱᱛᱤ ᱛᱤᱡᱩ ᱠᱷᱟᱹᱛᱤᱨ ᱥᱮ ᱵᱮᱼᱟᱵᱟᱫ ᱜᱷᱟᱥ ᱠᱚ ᱜᱚᱡ ᱞᱟᱹᱜᱤᱫ ᱱᱤᱛ ᱠᱷᱮᱛ ᱨᱮ ᱦᱚᱲ ᱵᱟᱝ ᱵᱚᱞᱚ ᱠᱟᱛᱮ ᱟᱲᱮ ᱠᱷᱚᱱ ᱜᱮ ᱰᱨᱳᱱ ᱟᱨ ᱨᱤᱢᱳᱴ ᱵᱮᱣᱦᱟᱨ ᱛᱟᱞᱟᱛᱮ ᱨᱟᱱ ᱥᱩᱱᱩᱢ ᱠᱚ ᱥᱯᱨᱮ ᱦᱩᱭᱩᱜ ᱠᱟᱱᱟ᱾ ᱱᱚᱣᱟ ᱫᱚ ᱠᱷᱟᱴᱚ ᱢᱟᱪᱷᱟᱛᱮ ᱪᱟᱥᱵᱟᱥ ᱨᱮᱱᱟᱜ ᱩᱛᱱᱟᱹᱣ ᱠᱟᱛᱷᱟᱧ ᱞᱟᱹᱭ ᱠᱮᱫᱟ, ᱢᱮᱱᱠᱷᱟᱱ ᱱᱚᱣᱟ ᱩᱛᱱᱟᱹᱣ ᱥᱟᱶᱛᱮ ᱟᱵᱚ ᱦᱚᱲ ᱦᱚᱯᱚᱱ, ᱢᱮᱱᱫᱚ ᱥᱟᱱᱛᱟᱲ ᱦᱚᱯᱚᱱ ᱠᱚᱫᱚ ᱚᱠᱟ ᱞᱮᱠᱟ? ᱦᱳᱭ, ᱪᱟᱥᱵᱟᱥ ᱩᱛᱱᱟᱹᱣ ᱨᱮᱱᱟᱜ ᱚᱨᱥᱚᱝ ᱫᱚ ᱟᱵᱚ ᱦᱚᱲ ᱦᱚᱯᱚᱱ ᱴᱷᱮᱱ ᱦᱚᱸ ᱯᱩᱨᱟᱹᱯᱩᱨᱤ ᱵᱟᱝ ᱨᱮᱦᱚᱸ ᱱᱟᱥᱮ ᱫᱚ ᱥᱮᱴᱮᱨ ᱟᱠᱟᱱ ᱜᱮᱭᱟ᱾ ᱚᱱᱟ ᱠᱷᱟᱹᱛᱤᱨ ᱦᱚᱲ ᱦᱚᱯᱚᱱ ᱠᱚ ᱡᱮᱞᱮᱠᱟ ᱪᱟᱥᱵᱟᱥ ᱠᱚ ᱟᱹᱨᱩ ᱟᱠᱟᱫᱟ, ᱚᱱᱠᱟ ᱜᱮ ᱧᱩ ᱡᱚᱢ ᱠᱚᱨᱮ ᱦᱚᱸ ᱨᱩᱪᱤ ᱟᱹᱨᱩ ᱯᱷᱮᱨᱟᱣ ᱟᱠᱟᱱ ᱛᱟᱠᱚᱣᱟ᱾ ᱪᱮᱫᱟᱜ ᱥᱮ ᱯᱟᱹᱦᱤᱞ ᱟᱵᱚᱨᱮᱱ ᱦᱟᱯᱲᱟᱢ ᱠᱚ ᱡᱟᱦᱟᱸ ᱟᱵᱟᱫ ᱠᱚ ᱟᱨ ᱡᱟᱦᱟᱸ ᱞᱮᱠᱟ ᱠᱟᱛᱮᱫ ᱠᱚ ᱪᱟᱥᱮᱫ ᱛᱟᱦᱮᱸᱫ, ᱚᱱᱟ ᱠᱚᱫᱚ ᱡᱷᱚᱛᱚ ᱯᱟᱞᱴᱟᱣ ᱟᱠᱟᱱᱟ᱾ ᱞᱟᱦᱟ ᱫᱚ ᱡᱚᱢ ᱟᱵᱟᱫ ᱢᱩᱫᱽᱨᱮ ᱜᱚᱰᱟ ᱵᱟᱹᱫᱽ ᱠᱚᱨᱮ ᱦᱩᱲᱩ, ᱤᱲᱤ, ᱜᱩᱸᱫᱽᱞᱤ, ᱡᱟᱱᱦᱮ, ᱵᱟᱡᱽᱲᱟ, ᱮᱨᱮ, ᱮᱨᱵᱟ, ᱡᱚᱱᱰᱨᱟ, ᱦᱚᱲᱮᱡ, ᱨᱟᱦᱮᱲ, ᱨᱟᱢᱵᱽᱲᱟ ᱮᱢᱟᱱ ᱠᱚᱜᱮ ᱡᱟᱹᱥᱛᱤ ᱠᱚ ᱪᱟᱥᱮᱫ ᱛᱟᱦᱮᱸᱫ᱾ ᱟᱨ ᱚᱵᱷᱟᱵ ᱚᱱᱚᱴᱚᱱ ᱨᱮᱫᱚ ᱞᱟᱡ ᱨᱮᱸᱜᱮᱡ ᱡᱟᱞᱟᱛᱮ ᱵᱟᱨ ᱵᱮᱲᱟ ᱡᱚᱢ ᱦᱚᱸᱠᱚ ᱡᱚᱢ ᱟᱠᱟᱫᱟ᱾ ᱥᱩᱱᱩᱢ ᱠᱷᱟᱹᱛᱤᱨ ᱫᱚ ᱞᱩᱴᱤᱭᱟᱹ ᱛᱩᱲᱤ, ᱛᱤᱞᱢᱤᱧ, ᱜᱩᱸᱡᱟᱹ, ᱴᱤᱥᱤ ᱮᱢᱟᱱ ᱠᱚᱠᱚ ᱪᱟᱥᱮᱫ ᱛᱟᱦᱮᱱᱟ᱾ ᱚᱱᱟ ᱥᱟᱶᱛᱮ ᱠᱩᱡᱨᱤ, ᱡᱟᱰᱟ, ᱵᱟᱹᱨᱩ ᱡᱟᱝ, ᱠᱩᱸᱭᱰᱤ ᱡᱟᱝ ᱮᱢᱟᱱ ᱠᱚᱠᱚ ᱛᱩᱢᱟᱹᱞ ᱥᱟᱢᱴᱟᱣ ᱫᱚᱦᱚᱭᱮᱫ ᱛᱟᱦᱮᱱᱟ᱾ ᱵᱟᱵᱮᱨ ᱞᱟᱹᱜᱤᱫ ᱡᱟᱹᱲᱤ, ᱠᱩᱫᱨᱩᱢ, ᱵᱟᱪᱠᱚᱢ ᱮᱢᱟᱱ ᱟᱵᱟᱫ ᱦᱚᱸᱠᱚ ᱟᱨᱡᱟᱣ ᱞᱟᱜᱼᱟ᱾ ᱩᱛᱩ ᱠᱚ ᱠᱷᱟᱹᱛᱤᱨ ᱵᱮᱸᱜᱟᱲ, ᱵᱤᱞᱟᱹᱛᱤ, ᱦᱚᱛᱚᱫ, ᱠᱚᱦᱚᱸᱰᱟ, ᱡᱷᱤᱸᱜᱟᱹ, ᱞᱮᱞᱮ ᱡᱷᱤᱸᱜᱟᱹ, ᱠᱟᱞᱞᱟ, ᱢᱟᱞᱦᱟᱱ, ᱥᱟᱹᱨᱩ, ᱯᱩᱨᱟᱹᱭ ᱮᱢᱟᱱ ᱠᱚᱜᱮ ᱪᱟᱥᱮᱫ ᱛᱟᱦᱮᱱᱟ᱾ ᱟᱨ ᱵᱟᱹᱫᱽ ᱥᱚᱠᱲᱟ ᱠᱚᱨᱮ ᱮᱠᱮᱱ ᱵᱷᱩᱛ ᱢᱩᱲᱤ, ᱟᱥᱚᱱ ᱞᱮᱣᱟ, ᱠᱚᱞᱢᱟ, ᱥᱩᱸᱜᱟᱹ ᱠᱚᱞᱢᱟ, ᱠᱚᱞᱚᱢ ᱠᱟᱹᱴᱷᱤ ᱮᱢᱟᱱ ᱡᱟᱹᱛ ᱨᱮᱱᱟᱜ ᱦᱩᱲᱩ ᱠᱚᱜᱮ ᱪᱟᱥ ᱟᱹᱜᱩᱭᱮᱫ ᱛᱟᱦᱮᱱᱟ᱾ ᱪᱟᱥ ᱠᱟᱹᱢᱤ ᱨᱮᱦᱚᱸ ᱰᱟᱝᱨᱟ ᱱᱟᱦᱮᱞ ᱟᱨ ᱚᱠᱚᱭ ᱠᱚᱫᱚ ᱠᱟᱰᱟ ᱱᱟᱦᱮᱞ, ᱟᱬᱜᱚᱢ ᱠᱚᱜᱮ ᱠᱚ ᱵᱮᱣᱦᱟᱨᱮᱫ ᱛᱟᱦᱮᱱ᱾ ᱟᱵᱟᱫ ᱟᱨᱡᱟᱣ ᱨᱮ ᱜᱩᱨᱤᱡ ᱠᱷᱚᱛ ᱠᱚᱜᱮ ᱠᱷᱮᱛ ᱦᱟᱥᱟ ᱨᱮᱠᱚ ᱮᱢᱟᱜ ᱠᱟᱱ ᱛᱟᱦᱮᱱ᱾ ᱱᱤᱛ ᱱᱚᱣᱟ ᱟᱵᱟᱫ ᱥᱮ ᱡᱟᱹᱛ ᱠᱚ ᱦᱚᱲ ᱦᱚᱯᱚᱱ ᱪᱟᱥ ᱜᱮ ᱵᱟᱝ ᱠᱚ ᱪᱟᱥ ᱮᱫᱟ᱾ ᱱᱤᱛ ᱡᱚᱱᱰᱨᱟ ᱡᱟᱱᱦᱮ ᱫᱟᱠᱟ ᱫᱟᱜ ᱢᱟᱹᱰᱤ ᱥᱮ ᱵᱟᱥᱠᱮ ᱫᱟᱠᱟ ᱫᱟᱜ ᱢᱟᱹᱰᱤ ᱥᱮ ᱢᱚᱴᱟ ᱪᱟᱣᱞᱮ ᱫᱟᱠᱟ ᱦᱚᱲ ᱦᱚᱯᱚᱱ ᱠᱚᱣᱟᱜ ᱱᱟᱱᱰᱤ ᱛᱮᱜᱮ ᱟᱫᱚ ᱵᱟᱝ ᱯᱟᱨᱚᱢᱚᱜ ᱠᱟᱱᱟ᱾ ᱟᱨ ᱱᱚᱣᱟ ᱫᱚ ᱪᱟᱥᱵᱟᱥ ᱨᱮ ᱟᱹᱨᱩ ᱥᱮ ᱩᱛᱱᱟᱹᱣ ᱨᱮᱱᱟᱜ ᱚᱨᱥᱚᱝ ᱜᱮ ᱠᱟᱱᱟ᱾ ᱟᱭᱢᱟ ᱦᱚᱲ ᱜᱮ ᱱᱮᱛᱟᱨ ᱫᱚ ᱴᱨᱟᱠᱴᱟᱨ ᱱᱟᱦᱮᱞ ᱟᱨ ᱵᱟᱝᱠᱷᱟᱱ ᱯᱟᱣᱟᱨ ᱴᱤᱞᱟᱨ ᱠᱚᱛᱮ ᱜᱮᱠᱚ ᱪᱟᱥ ᱮᱫᱟ᱾ ᱠᱷᱮᱛ ᱦᱟᱥᱟ ᱨᱮ ᱨᱟᱥᱟᱭᱚᱱᱤᱠ ᱥᱟᱨ ᱠᱷᱚᱛ ᱠᱚ ᱵᱮᱣᱦᱟᱨ ᱮᱫᱟ᱾ ᱟᱵᱟᱫ ᱠᱚᱨᱮᱱᱟᱜ ᱱᱟᱣᱟ ᱱᱟᱣᱟ ᱡᱟᱹᱛ ᱛᱩᱱᱠᱷᱤ ᱛᱚᱞᱟᱥ ᱠᱟᱛᱮ ᱠᱚ ᱪᱟᱥ ᱮᱫᱟ᱾ ᱟᱲᱟᱜ ᱥᱟᱠᱟᱢ ᱥᱟᱶᱛᱮ ᱟᱹᱞᱩ, ᱯᱮᱸᱭᱟᱡᱽ, ᱡᱚ ᱵᱤᱞᱤ ᱠᱚᱦᱚᱸ ᱠᱚ ᱪᱟᱥ ᱮᱫᱟ᱾ ᱢᱤᱢᱤᱫ ᱠᱷᱮᱛ ᱠᱷᱚᱱ ᱥᱮᱨᱢᱟ ᱨᱮ ᱵᱟᱨᱭᱟ ᱠᱷᱚᱱ ᱯᱮᱭᱟ ᱟᱵᱟᱫ ᱠᱚ ᱪᱟᱥ ᱨᱟᱠᱟᱵ ᱮᱫᱟ᱾ ᱯᱟᱣᱟᱣ ᱫᱟᱜ ᱛᱮ ᱪᱟᱥ ᱨᱮᱱᱟᱜ ᱠᱚ ᱨᱤᱠᱟᱹᱭᱮᱫᱟ᱾ ᱚᱠᱚᱭ ᱠᱚᱫᱚ ᱛᱤᱨᱯᱤ ᱫᱟᱜ ᱛᱮ ᱪᱟᱥ ᱟᱵᱟᱫ ᱞᱟᱹᱜᱤᱫ ᱞᱟᱹᱠᱛᱤᱭᱟᱱ ᱯᱟᱭᱤᱯ, ᱢᱮᱥᱤᱱ ᱮᱢᱟᱱ ᱠᱚ ᱧᱟᱢ ᱞᱟᱹᱜᱤᱫ ᱥᱚᱨᱠᱟᱨᱤ ᱟᱯᱷᱤᱥ ᱠᱚᱨᱮ ᱠᱚ ᱡᱳᱜᱟᱡᱳᱜᱽ ᱠᱟᱛᱮ ᱠᱚ ᱦᱟᱛᱟᱣ ᱨᱮᱱᱟᱜ ᱠᱚ ᱠᱩᱨᱩᱢᱩᱴᱩᱭᱮᱫᱟ᱾ ᱟᱵᱟᱫ ᱠᱚ ᱨᱳᱜᱽ ᱟᱡᱟᱨ ᱛᱮ ᱟᱞᱚ ᱵᱷᱟᱨᱵᱷᱟᱴᱚᱜ ᱢᱟ, ᱚᱱᱟ ᱞᱟᱹᱜᱤᱫ ᱨᱟᱱ ᱥᱩᱱᱩᱢ ᱠᱷᱮᱛ ᱨᱮᱠᱚ ᱮᱢᱟᱜ ᱠᱟᱱᱟ᱾ ᱱᱚᱝᱠᱟ ᱜᱮ ᱧᱮᱞᱚᱜ ᱠᱟᱱᱟ, ᱪᱟᱥᱵᱟᱥ ᱩᱛᱱᱟᱹᱣ ᱠᱷᱟᱹᱛᱤᱨ ᱦᱚᱲ ᱦᱚᱯᱚᱱᱟᱜ ᱡᱤᱭᱚᱱ ᱦᱚᱸ ᱵᱷᱟᱹᱜᱤ ᱜᱮ ᱮᱞᱟᱝ ᱛᱤᱭᱳᱜ ᱟᱠᱟᱱᱟ᱾ ᱛᱚᱵᱮ ᱠᱷᱟᱱ ᱪᱟᱥᱵᱟᱥ ᱨᱮ ᱩᱛᱱᱟᱹᱣ ᱞᱟᱹᱜᱤᱫ ᱦᱚᱲ ᱦᱚᱯᱚᱱ ᱠᱚ ᱟᱨᱦᱚᱸ ᱡᱟᱹᱥᱛᱤ ᱪᱮᱸᱜᱷᱟᱣ ᱞᱟᱹᱠᱛᱤ ᱠᱟᱱ ᱛᱟᱵᱚᱱᱟ᱾ ᱪᱟᱥᱵᱟᱥ ᱨᱮᱭᱟᱜ ᱱᱟᱦᱟᱜ ᱯᱟᱱᱛᱷᱟ ᱠᱚ, ᱥᱚᱨᱠᱟᱨᱟᱜ ᱜᱚᱲᱚ ᱥᱚᱯᱚᱦᱚᱫ ᱮᱢᱟᱱ ᱠᱚᱨᱮᱱᱟᱜ ᱛᱩᱱᱠᱷᱤ ᱛᱚᱞᱟᱥ ᱨᱮ ᱛᱟᱦᱮᱱ ᱞᱟᱹᱠ ᱠᱟᱱᱟ᱾ ᱛᱚᱵᱮ ᱟᱱᱟᱜ ᱡᱚᱛᱷᱟᱛ ᱩᱛᱱᱟᱹᱣ ᱫᱚ ᱦᱩᱭᱩᱜᱼᱟ, ᱚᱱᱟ ᱵᱮᱜᱚᱨ ᱫᱚ ᱵᱟᱝ᱾ ᱢᱮᱱᱠᱷᱟᱱ ᱱᱟᱦᱟᱜ ᱪᱟᱥᱵᱟᱥ ᱯᱟᱱᱛᱷᱟ ᱠᱚ ᱡᱮᱞᱮᱠᱟ ᱵᱷᱟᱹᱜᱤ ᱯᱟᱦᱴᱟ ᱧᱮᱞᱚᱜ ᱠᱟᱱᱟ, ᱚᱱᱠᱟᱜᱮ ᱵᱟᱹᱲᱤᱡ ᱯᱟᱦᱴᱟ ᱦᱚᱸ ᱢᱮᱱᱟᱜᱼᱟ᱾ ᱱᱚᱣᱟ ᱩᱛᱱᱟᱹᱣ ᱛᱟᱞᱟᱛᱮ ᱧᱩ ᱡᱚᱢ ᱨᱮᱱᱟᱜ ᱚᱵᱷᱟᱵ ᱚᱱᱚᱴᱚᱱ ᱫᱚ ᱫᱤᱥᱚᱢ ᱠᱷᱚᱱ ᱪᱟᱵᱟ ᱟᱠᱟᱱᱟ, ᱥᱟᱹᱨᱤ ᱠᱟᱛᱷᱟ᱾ ᱢᱮᱱᱠᱷᱟᱱ ᱟᱵᱚᱛᱮ ᱟᱵᱚᱣᱟᱜ ᱥᱟᱪᱟᱨᱦᱮ ᱠᱷᱮᱛ ᱦᱟᱥᱟ ᱨᱮᱱᱟᱜ ᱜᱩᱱᱟᱹᱱ ᱫᱩᱨᱤᱵᱽ, ᱦᱚᱲ ᱠᱚᱣᱟᱜ ᱜᱩᱱᱟᱹᱱ ᱦᱮᱣᱟ, ᱡᱚᱢ ᱠᱚᱨᱮᱱᱟᱜ ᱫᱟᱢᱟᱱ ᱢᱟᱱ ᱠᱚ, ᱫᱟᱜ ᱫᱩᱨᱤᱵᱽ ᱮᱢᱟᱱ ᱠᱚᱨᱮᱱᱟᱜ ᱜᱩᱱᱟᱹᱱ ᱪᱚᱨᱤᱛ ᱮᱠᱟᱞ ᱵᱟᱹᱲᱤᱡ ᱥᱮᱱ, ᱱᱟᱥᱟᱣ ᱥᱮᱱ ᱵᱚᱱ ᱰᱟᱨᱦᱟᱣ ᱜᱚᱫ ᱟᱠᱟᱫᱟ᱾ ᱱᱤᱛ ᱱᱚᱣᱟ ᱠᱚ ᱡᱚᱢ ᱦᱚᱲᱢᱚ ᱨᱮ ᱵᱟᱝ ᱥᱟᱦᱟᱜ ᱠᱟᱱᱟ, ᱥᱟᱶᱟᱨ ᱮ ᱵᱟᱹᱲᱤᱡ ᱮᱫ ᱛᱟᱵᱚᱱᱟ᱾ ᱚᱱᱟᱛᱮ ᱱᱤᱛ ᱟᱵᱚᱨᱮᱱ ᱦᱟᱯᱲᱟᱢ ᱠᱚ ᱡᱟᱦᱟᱸ ᱠᱚᱠᱚ ᱪᱟᱥ ᱮᱫ ᱛᱟᱦᱮᱸᱫ, ᱤᱲᱤ, ᱜᱩᱸᱫᱽᱞᱤ, ᱡᱟᱱᱦᱮ, ᱵᱷᱩᱛᱢᱩᱲᱤ, ᱠᱚᱞᱚᱢ ᱠᱟᱹᱴᱷᱤ, ᱡᱷᱤᱸᱜᱟᱹ ᱥᱟᱹᱞ ᱮᱢᱟᱱ ᱦᱩᱲᱩ ᱠᱚ ᱨᱩᱣᱟᱹᱲ ᱟᱹᱜᱩᱭ ᱛᱮ ᱟᱨᱦᱚᱸ ᱪᱟᱥ ᱨᱮᱱᱟᱜ ᱠᱟᱹᱢᱤ ᱦᱚᱨᱟ ᱠᱚ ᱥᱟᱵ ᱟᱠᱟᱱᱟ᱾ ᱟᱨ ᱚᱱᱟᱛᱮ ᱪᱟᱞᱟᱣᱮᱱ 2023 ᱥᱟᱞ ᱫᱚ ᱫᱷᱟᱹᱨᱛᱤ ᱡᱟᱠᱟᱛ ᱢᱤᱞᱮᱴ ᱥᱮᱨᱢᱟ ᱢᱮᱱᱛᱮᱠᱚ ᱪᱷᱟᱹᱴᱭᱟᱹᱨ ᱦᱚᱪᱚ ᱞᱟᱜᱼᱟ᱾ ᱢᱮᱱᱫᱚ ᱟᱵᱚᱨᱮᱱ ᱦᱟᱯᱲᱟᱢ ᱠᱚ ᱡᱟᱦᱟᱸᱭ ᱠᱚ ᱪᱟᱥ ᱞᱟᱜᱼᱟ, ᱡᱟᱦᱟᱸᱭ ᱠᱚ ᱡᱚᱢᱮᱫ ᱛᱟᱦᱮᱸᱫ ᱥᱮ ᱠᱚ ᱵᱮᱣᱦᱟᱨᱮᱫ ᱛᱟᱦᱮᱸᱫ, ᱚᱱᱟ ᱠᱚᱜᱮ ᱜᱩᱱᱟᱱ, ᱚᱱᱟ ᱠᱚᱜᱮ ᱫᱟᱢᱟᱱ ᱥᱟᱢᱟᱱᱚᱢ ᱛᱟᱦᱮᱸ ᱠᱟᱱᱟ᱾ ᱪᱟᱥᱵᱟᱥ ᱨᱮᱭᱟᱜ ᱩᱛᱱᱟᱹᱣ ᱨᱮ ᱦᱚᱲ ᱦᱚᱯᱚᱱ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱚᱠᱴᱚᱨ ᱵᱤᱱᱚᱭ ᱠᱩᱢᱟᱨ ᱥᱚᱨᱮᱱ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱥᱟᱱᱛᱟᱲᱤ ᱥᱟᱶᱦᱮᱫ ᱪᱟᱨᱪᱟ ᱨᱮ ᱛᱤᱨᱞᱟᱹ ᱠᱚᱣᱟᱜ ᱡᱚᱯᱲᱟᱣ᱾ ᱱᱚᱣᱟ ᱥᱟᱛᱟᱢ ᱵᱟᱵᱚᱛ ᱮᱥᱤᱥᱴᱮᱱᱴ ᱯᱨᱚᱯᱷᱮᱥᱚᱨ ᱛᱚᱱᱩᱥᱨᱤ ᱦᱟᱸᱥᱫᱟ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱞᱟᱞᱢᱳᱦᱚᱱ ᱴᱩᱰᱩ᱾ ᱤᱱᱟᱹ ᱵᱮᱜᱚᱨ ᱟᱸᱡᱚᱢᱚᱜᱼᱟ 10 ᱪᱟᱱᱟᱪ ᱛᱟᱭᱚᱢ ᱟᱹᱫᱤᱵᱟᱹᱥᱤ ᱛᱤᱨᱞᱟᱹ ᱠᱚ ᱞᱟᱹᱜᱤᱫ ᱠᱮᱨᱤᱭᱟᱨ ᱨᱮᱭᱟᱜ ᱯᱟᱱᱛᱷᱟ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱜᱩᱨᱩᱯᱚᱫᱚ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱥᱟᱺᱰᱤ ᱥᱤᱢ ᱫᱚ᱾ ᱫᱤᱯᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱛᱟᱦᱮᱸ ᱞᱮᱱᱟ ᱤᱛᱤ ᱢᱩᱨᱢᱩ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾